ᱫᱟᱨᱟᱭ ᱠᱟᱱᱟ ᱦᱮᱥᱮᱡ ᱥᱮᱠᱮᱡ ᱵᱟᱦᱟ ᱵᱚᱸᱜᱟ᱾ ᱛᱚᱵᱮ ᱥᱟᱱᱟᱢ ᱦᱚᱲ ᱠᱚᱴᱷᱮᱱ ᱪᱟᱨᱦᱮᱜ ᱠᱟᱱᱟ ᱱᱟᱣᱟ ᱨᱟᱹᱥᱠᱟᱹ, ᱱᱟᱣᱟ ᱥᱟᱡᱽ ᱥᱟᱯᱲᱟᱣ᱾ ᱚᱱᱟᱛᱮ ᱟᱹᱫᱤᱢ ᱚᱣᱟᱨ ᱡᱟᱨᱯᱟ ᱵᱷᱩᱵᱽᱱᱮᱥᱚᱨ ᱜᱟᱶᱛᱟ ᱦᱚᱸᱭ ᱱᱮᱰᱟ ᱟᱠᱟᱫᱟ ᱵᱟᱦᱟ ᱵᱚᱸᱜᱟ᱾ ᱫᱟᱨᱟᱭ ᱠᱟᱱ 8 ᱟᱹᱢᱤ ᱠᱷᱚᱱ ᱮᱛᱚᱦᱚᱵ ᱮᱫᱟᱭ ᱵᱟᱦᱟ ᱵᱚᱸᱜᱟ᱾ ᱛᱚᱵᱮ ᱱᱚᱣᱟ ᱵᱟᱦᱟ ᱵᱚᱸᱜᱟ ᱟᱹᱦᱤ ᱵᱟᱹᱦᱤ ᱨᱮ ᱛᱤᱱᱟᱹᱜ ᱜᱟᱱ ᱵᱟᱨᱛᱮ ᱪᱤᱛᱤᱭᱟᱹᱣ ᱟᱠᱟᱫᱟᱭ ᱟᱹᱫᱤᱢ ᱚᱣᱟᱨ ᱡᱟᱨᱯᱟ ᱜᱟᱶᱛᱟ? ᱛᱚᱵᱮ ᱫᱮᱞᱟ ᱵᱚᱱ ᱚᱱᱟ ᱠᱚᱜᱮ ᱵᱚᱱ ᱟᱸᱡᱚᱢ ᱞᱮᱜᱮ᱾ ᱠᱟᱹᱨᱩ ᱢᱩᱨᱢᱩ, ᱟᱹᱫᱤᱢ ᱚᱣᱟᱨ ᱡᱟᱨᱯᱟ ᱯᱟᱨᱥᱮᱛ ᱟᱨ ᱵᱟᱝᱢᱟ ᱟᱹᱫᱤᱢ ᱚᱣᱟᱨ ᱡᱟᱨᱯᱟ ᱡᱟᱦᱮᱨ ᱨᱤᱱᱤᱡ ᱢᱟᱹᱡᱷᱤ ᱵᱟᱵᱟ ᱦᱚᱸ᱾ ᱟᱫᱚ ᱱᱮᱥᱟᱜ ᱦᱚᱸ ᱢᱟ ᱵᱟᱦᱟ ᱫᱚ ᱴᱷᱟᱹᱣᱠᱟᱹ ᱜᱮᱭᱟ᱾ ᱟᱨ ᱱᱮᱰᱟ ᱟᱠᱟᱫ ᱵᱚ ᱱᱚᱝᱠᱟ 8 ᱛᱟᱹᱨᱤᱠᱷ ᱫᱚ ᱱᱚᱜᱼᱚᱭ ᱡᱟᱦᱮᱨ ᱥᱟᱹᱲᱤᱢ ᱫᱟᱞᱚᱵ ᱠᱚ, ᱵᱚᱸᱜᱟ ᱵᱩᱨᱩ ᱩᱢ ᱱᱟᱲᱠᱟ ᱠᱚ, ᱚᱱᱠᱟ ᱠᱟᱨᱡᱚᱠᱨᱚᱢ ᱫᱚᱦᱚ ᱟᱠᱟᱱᱟ᱾ 9 ᱛᱟᱹᱨᱤᱠᱷ ᱫᱚ ᱱᱟᱦᱟᱜ ᱵᱟᱦᱟ ᱵᱚ ᱵᱚᱸᱜᱟᱭᱟ ᱟᱨ 10 ᱛᱟᱹᱨᱤᱠᱷ ᱫᱚ ᱟᱜ ᱨᱟᱲᱟ ᱠᱚ, ᱥᱮᱸᱫᱽᱨᱟ ᱠᱚ ᱠᱟᱹᱢᱤ ᱦᱚᱨᱟ ᱢᱮᱱᱟᱜ ᱟᱠᱟᱫᱼᱟ᱾ ᱟᱨ ᱵᱟᱦᱟ ᱢᱟᱲᱟᱝ ᱨᱮᱜᱮ ᱱᱚᱜᱼᱚ ᱱᱚᱝᱠᱟ ᱵᱟᱨᱛᱮ ᱦᱚᱸ ᱡᱟᱣ ᱠᱷᱚᱱ ᱮᱢᱚᱜᱚᱜ ᱜᱮᱭᱟ᱾ ᱟᱫᱚᱧ ᱥᱟᱨᱦᱟᱣ ᱠᱚᱣᱟ ᱱᱩᱠᱩ ᱡᱟᱦᱟᱸᱭ ᱠᱚ ᱱᱚᱣᱟ ᱵᱟᱨᱛᱮ ᱠᱚᱠᱚ ᱵᱟᱰᱟᱭᱟ ᱟᱨ ᱟᱵᱚᱣᱟᱜ ᱞᱮᱠᱟᱱᱟᱜ ᱦᱚᱨᱚᱜ ᱵᱟᱸᱫᱮ ᱠᱟᱛᱮ ᱠᱚᱠᱚ ᱦᱤᱡᱩᱜ ᱠᱟᱱᱟ ᱠᱚ᱾ ᱟᱞᱮ ᱡᱟᱦᱟᱸ ᱛᱤᱱᱟᱹᱜ ᱚᱨᱜᱟᱱᱟᱭᱡᱤᱝ ᱠᱚᱢᱤᱴᱤ ᱠᱚ ᱢᱮᱱᱟᱜ ᱟᱠᱟᱫ ᱞᱮᱭᱟ, ᱵᱟᱝ ᱚᱨᱜᱟᱱᱟᱭᱡᱟᱨ ᱠᱚ ᱢᱮᱱᱟᱜ ᱟᱠᱟᱫ ᱞᱮᱭᱟ, ᱟᱹᱰᱤ ᱨᱟᱹᱥᱠᱟᱹ ᱜᱮᱞᱮ ᱵᱩᱡᱷᱟᱹᱣᱟ᱾ ᱡᱟᱦᱳ, ᱟᱵᱚᱣᱟᱜ ᱠᱷᱚᱵᱚᱨ ᱫᱚ ᱯᱟᱞᱮ ᱱᱩᱠᱩ ᱠᱚᱴᱷᱮᱱ ᱥᱮᱴᱮᱨᱚᱜ ᱠᱟᱱ ᱜᱮᱭᱟ, ᱚᱱᱠᱟ ᱞᱮᱠᱟ ᱦᱚᱨᱚᱜ ᱵᱟᱸᱫᱮ ᱠᱚᱛᱮ ᱠᱚ ᱥᱮᱴᱮᱨᱚᱜ ᱠᱟᱱ ᱜᱮᱭᱟ᱾ ᱛᱚᱛᱷᱟᱯᱤ ᱛᱤᱱᱟᱹᱝ ᱜᱟᱱ ᱡᱤᱱᱤᱥ ᱟᱨᱦᱚᱸ ᱱᱚᱝᱠᱟ ᱫᱮᱥ ᱠᱷᱚᱱ ᱫᱤᱥᱚᱢ ᱠᱷᱚᱱ ᱯᱷᱳᱱ ᱯᱷᱟᱱ ᱠᱚᱛᱮ ᱦᱚᱸᱠᱚ ᱢᱮᱱᱮᱫ ᱜᱮᱭᱟ ᱠᱚ, ᱟᱵᱚ ᱱᱚᱣᱟ ᱡᱟᱦᱮᱨ ᱞᱮᱠᱟᱱ ᱡᱟᱭᱜᱟ ᱟᱨ ᱢᱤᱫᱴᱟᱝ ᱡᱟᱛᱨᱟ ᱯᱟᱛᱟ ᱞᱮᱠᱟᱱ ᱡᱟᱭᱜᱟ, ᱡᱚᱛᱚᱣᱟᱜ ᱜᱮ ᱢᱤᱫ ᱫᱷᱟᱨᱟ ᱞᱮᱠᱟ ᱜᱮ ᱧᱮᱞᱚᱜ ᱠᱟᱱᱟ, ᱠᱷᱟᱹᱞᱤ ᱨᱩ ᱠᱚᱜᱮ ᱵᱚᱫᱚᱞᱚᱜ ᱠᱟᱱᱟ, ᱵᱟᱝᱠᱷᱟᱱ ᱦᱚᱨᱚᱜ ᱵᱟᱸᱫᱮ ᱠᱚᱫᱚ ᱠᱟᱹᱴᱤᱡ ᱚᱱᱟ ᱡᱟᱛᱨᱟ ᱠᱚᱨᱮ, ᱯᱟᱛᱟ ᱠᱚᱨᱮ ᱞᱮᱠᱟᱜᱮ ᱵᱩᱡᱷᱟᱹᱜ ᱠᱟᱱᱟ᱾ ᱟᱫᱚ ᱩᱱᱠᱩ ᱜᱚᱢᱠᱮ ᱠᱚ ᱟᱨ ᱵᱟᱝ ᱯᱩᱨᱩᱫᱷᱩᱞ ᱠᱚ, ᱩᱱᱠᱩ ᱠᱚᱦᱚᱸ ᱠᱚ ᱢᱮᱱᱮᱜᱼᱟ, ᱱᱚᱣᱟ ᱫᱚ ᱡᱮᱦᱮᱛᱩ ᱟᱵᱚᱣᱟᱜ ᱡᱟᱦᱮᱨ ᱛᱷᱟᱱ ᱠᱟᱱᱟ, ᱡᱟᱦᱮᱨ ᱛᱷᱟᱱ ᱨᱮᱫᱚ ᱵᱚᱸᱜᱟ ᱵᱩᱨᱩ ᱠᱚ ᱪᱮᱫ ᱞᱮᱠᱟᱱᱟᱜ ᱞᱩᱜᱽᱲᱤ ᱞᱟᱯᱚ ᱠᱚᱠᱚ ᱠᱩᱥᱤᱭᱟᱜᱼᱟ, ᱦᱚᱨᱚᱜ ᱵᱟᱸᱫᱮ ᱠᱚᱠᱚ ᱠᱩᱥᱤᱭᱟᱜᱼᱟ, ᱚᱱᱠᱟᱱᱟᱜ ᱰᱨᱮᱥ ᱠᱚ ᱦᱚᱨᱚᱜ ᱵᱟᱸᱫᱮ ᱠᱟᱛᱮ ᱜᱮᱵᱚ ᱥᱮᱴᱮᱨᱚᱜ ᱠᱷᱟᱱ ᱫᱚ ᱟᱹᱰᱤ ᱱᱟᱯᱟᱭ ᱠᱚᱜᱼᱟ᱾ ᱢᱮᱱᱫᱚ ᱵᱚᱸᱜᱟ ᱵᱩᱨᱩ ᱠᱚᱫᱚ ᱥᱟᱫᱟᱣᱟᱜ ᱜᱮᱠᱚ ᱠᱩᱥᱤᱭᱟᱜᱼᱟ᱾ ᱡᱮᱨᱚᱠᱚᱢ ᱠᱤ ᱩᱱᱤ ᱱᱟᱭᱠᱮ ᱵᱟᱵᱟ ᱦᱚᱸ ᱥᱩᱱᱩᱢ ᱥᱤᱸᱫᱩᱨ ᱠᱚᱭ ᱟᱬᱜᱚᱭᱟ, ᱩᱱᱤ ᱫᱚ ᱥᱟᱫᱟ ᱠᱟᱪᱟ ᱛᱮᱜᱮ ᱟᱬᱜᱚᱭᱟᱭ᱾ ᱟᱫᱚ ᱤᱧ ᱫᱚ ᱵᱟᱹᱧ ᱢᱮᱱᱮᱜᱼᱟ ᱡᱚᱛᱚ ᱜᱮ ᱚᱱᱠᱟ ᱥᱟᱫᱟ ᱠᱟᱪᱟ ᱠᱟᱛᱮ ᱵᱚ ᱦᱤᱡᱩᱜ ᱢᱟ, ᱛᱚᱵᱮ ᱠᱚᱞᱚᱨ ᱫᱚ ᱯᱩᱸᱰᱟᱜ ᱫᱚ ᱦᱳᱱᱟ ᱪᱟᱦᱤᱭᱮ, ᱦᱩᱭᱩᱜ ᱜᱮ ᱫᱚᱨᱠᱟᱨᱚᱜ ᱠᱟᱱᱟ᱾ ᱯᱩᱸᱰ ᱪᱮᱛᱟᱱ ᱨᱮ ᱦᱚᱭᱛᱳ ᱟᱨᱟᱜ ᱜᱟᱨ ᱦᱩᱭ ᱫᱟᱲᱮᱭᱟᱜᱼᱟ, ᱠᱤ ᱞᱤᱞ ᱜᱟᱨ ᱦᱩᱭ ᱫᱟᱲᱮᱭᱟᱜᱼᱟ, ᱠᱤ ᱟᱨ ᱵᱟᱝᱠᱷᱟᱱ ᱢᱮᱨᱩᱱ ᱜᱟᱨ ᱦᱩᱭ ᱫᱟᱲᱮᱭᱟᱜᱼᱟ᱾ ᱚᱱᱠᱟᱱᱟᱜ ᱠᱚᱫᱚ ᱜᱟᱱᱚᱜ ᱜᱮᱭᱟ, ᱠᱚᱲᱟᱣᱟᱜ ᱦᱚᱸ ᱠᱩᱲᱤᱭᱟᱜ ᱦᱚᱸ᱾ ᱚᱱᱟ ᱯᱩᱸᱰ ᱪᱮᱛᱟᱱ ᱨᱮᱜᱮ ᱱᱚᱣᱟ ᱜᱟᱨ ᱵᱚ ᱫᱚᱦᱚ ᱞᱮᱠᱷᱟᱱ ᱫᱚ ᱟᱹᱰᱤ ᱱᱟᱯᱟᱭᱚᱜᱼᱟ, ᱵᱚᱸᱜᱟ ᱛᱷᱟᱱ ᱞᱮᱠᱟᱜᱮ ᱵᱩᱡᱷᱟᱹᱜᱼᱟ ᱟᱨ ᱵᱚᱸᱜᱟ ᱵᱩᱨᱩ ᱠᱚᱦᱚᱸ ᱟᱹᱰᱤ ᱠᱩᱥᱤ ᱜᱮᱠᱚ ᱵᱩᱡᱷᱟᱹᱣᱟ᱾ ᱟᱨ ᱛᱤᱱᱟᱹᱜ ᱜᱟᱱ ᱡᱤᱱᱤᱥ ᱠᱚᱪᱚᱝ ᱩᱱᱠᱩ ᱵᱚᱸᱜᱟ ᱵᱩᱨᱩ ᱠᱚ ᱠᱟᱹᱴᱤᱡ ᱵᱟᱝ ᱠᱚ ᱠᱩᱥᱤ ᱫᱷᱟᱨᱟᱜᱼᱟ, ᱟᱨ ᱚᱱᱟ ᱠᱚ ᱟᱵᱚ ᱦᱚᱨᱚᱜ ᱵᱟᱸᱫᱮ ᱠᱟᱛᱮ ᱵᱚ ᱦᱤᱡᱩᱜ ᱠᱷᱟᱱ ᱫᱚ ᱠᱟᱹᱴᱤᱡ ᱠᱟᱹᱴᱤᱡ ᱨᱤᱥᱠ ᱯᱷᱮᱠᱴᱚᱨ ᱫᱚ ᱛᱟᱦᱮᱱ ᱠᱟᱱ ᱜᱮᱭᱟ᱾ ᱡᱮᱞᱮᱠᱟ ᱠᱤ ᱱᱩᱠᱩ ᱦᱩᱰᱤᱧ ᱜᱤᱫᱽᱨᱟᱹ ᱠᱚ ᱡᱟᱦᱟᱸᱭ ᱠᱚ ᱱᱩᱱᱩ ᱠᱚ ᱵᱟᱝ ᱠᱚ ᱵᱟᱹᱜᱤ ᱠᱟᱜᱼᱟ, ᱚᱱᱠᱟᱱ ᱜᱤᱫᱽᱨᱟᱹ ᱠᱚᱫᱚ ᱡᱟᱦᱮᱨ ᱛᱷᱟᱱ ᱛᱮ ᱟᱹᱜᱩ ᱠᱚᱫᱚ ᱵᱟᱭ ᱩᱪᱤᱛᱟ ᱢᱮᱱᱛᱮ ᱱᱩᱠᱩ ᱟᱹᱜᱤᱞ ᱦᱟᱯᱲᱟᱢ ᱯᱩᱨᱩᱫᱷᱩᱞ ᱠᱚ ᱡᱟᱦᱟᱸ ᱠᱚ ᱞᱟᱹᱭ ᱦᱚᱴᱚ ᱟᱠᱟᱫ, ᱚᱱᱟ ᱠᱚᱫᱚ ᱯᱟᱞᱚᱱ ᱠᱷᱟᱱ ᱜᱮ ᱵᱮᱥᱟ᱾ ᱟᱨ ᱢᱤᱫᱴᱟᱝ ᱡᱮᱞᱮᱠᱟ ᱱᱩᱠᱩ ᱦᱮᱸᱫᱮ ᱥᱟᱹᱲᱤ ᱵᱟᱸᱫᱮ ᱠᱚᱦᱚᱸ ᱫᱤᱱ ᱠᱟᱞᱚᱢ ᱦᱚᱸ ᱢᱮᱱ ᱞᱮᱱ ᱛᱟᱦᱮᱸ ᱠᱟᱱ ᱜᱮᱭᱟ᱾ ᱫᱤᱱ ᱠᱟᱞᱚᱢ ᱫᱚ ᱠᱤᱪᱷᱤ ᱠᱤᱪᱷᱤ ᱛᱚᱛᱷᱟᱯᱤ ᱛᱟᱦᱮᱸᱭᱮᱱ ᱜᱮᱭᱟ, ᱡᱟᱦᱳᱠ ᱟᱹᱰᱤᱜᱟᱱ ᱦᱚᱲ ᱦᱟᱛᱟᱣ ᱵᱟᱛᱟᱣ ᱠᱟᱛᱮ ᱚᱱᱟ ᱦᱮᱸᱫᱮᱭᱟᱜ ᱫᱚᱠᱚ ᱮᱞᱤᱢᱤᱱᱮᱴ ᱞᱮᱫᱼᱟ ᱠᱚ, ᱵᱟᱝᱠᱷᱟᱱ ᱠᱚ ᱵᱚᱫᱚᱞ ᱞᱮᱫ ᱛᱟᱦᱮᱸ ᱠᱟᱱᱟ ᱠᱚ᱾ ᱟᱫᱚ ᱚᱱᱟ ᱦᱮᱸᱫᱮᱭᱟᱜ ᱥᱟᱹᱲᱤ ᱠᱚᱦᱚᱸ ᱵᱤᱞᱠᱩᱞ ᱜᱮ ᱵᱟᱝ ᱠᱷᱟᱱ ᱢᱟ ᱚᱱᱟ ᱢᱟ ᱟᱹᱰᱤ ᱵᱮᱥᱚᱜᱼᱟ, ᱵᱚᱸᱜᱟ ᱵᱩᱨᱩ ᱠᱚᱦᱚᱸ ᱟᱹᱰᱤ ᱠᱚ ᱠᱩᱥᱤᱜ ᱛᱟᱵᱚᱱᱟ᱾ ᱤᱱᱟᱹ ᱡᱤᱱᱤᱥᱴᱟ ᱠᱚ ᱠᱟᱹᱴᱤᱡ ᱯᱮ ᱯᱷᱮᱲᱟᱣ ᱧᱚᱜ ᱠᱷᱟᱱ ᱫᱚ ᱟᱹᱰᱤ ᱱᱟᱯᱟᱭᱚᱜᱼᱟ᱾ ᱴᱷᱤᱠ ᱵᱚᱸᱜᱟ ᱵᱩᱨᱩ ᱛᱷᱟᱱ ᱞᱮᱠᱟ ᱩᱛᱟᱹᱨ ᱵᱩᱡᱷᱟᱹᱜᱼᱟ ᱟᱨ ᱡᱟᱦᱮᱨ ᱛᱷᱟᱱ ᱞᱮᱠᱟ ᱵᱩᱡᱷᱟᱹᱜᱼᱟ, ᱫᱷᱚᱨᱚᱢ ᱜᱟᱲ ᱞᱮᱠᱟ ᱵᱩᱡᱷᱟᱹᱜᱼᱟ᱾ ᱟᱨ ᱱᱚᱣᱟ ᱠᱚ ᱡᱟᱦᱟᱸ ᱛᱤᱱᱟᱹᱜ ᱦᱚᱲ ᱜᱮᱵᱚ ᱧᱮᱞᱮᱫ, ᱡᱟᱦᱟᱸ ᱛᱤᱱᱟᱹᱜ ᱥᱟᱺᱜᱤᱧ ᱦᱟᱹᱨᱤᱡ ᱜᱮ ᱱᱚᱣᱟ ᱟᱣᱟᱡᱽ ᱦᱚᱸ ᱥᱮᱴᱮᱨᱚᱜ ᱠᱟᱱ, ᱪᱤᱛᱭᱟᱹᱣ ᱤᱫᱤᱭᱟᱵᱚ, ᱮᱱᱠᱷᱟᱱ ᱫᱚ ᱵᱟᱹᱲᱛᱤ ᱥᱮ ᱵᱟᱹᱲᱛᱤ ᱦᱚᱲ ᱦᱳᱭ ᱚᱱᱟ ᱠᱚ ᱡᱮᱢᱚᱱ ᱠᱚ ᱠᱚᱢᱚᱜᱼᱟ, ᱵᱟᱹᱜᱤ ᱩᱛᱟᱹᱨ ᱠᱷᱟᱱ ᱢᱟᱠᱚ ᱟᱹᱰᱤ ᱵᱮᱥ ᱜᱮᱭᱟ᱾ ᱥᱟᱹᱨᱤ ᱛᱮᱦᱚᱸ ᱯᱟᱞᱮᱱ ᱟᱜᱟᱢ ᱫᱤᱱ ᱨᱮᱦᱚᱸ ᱱᱚᱝᱠᱟ ᱜᱮ ᱛᱟᱦᱮᱸ ᱠᱟᱱᱟ, ᱪᱮᱫᱟᱜ ᱪᱤ ᱠᱟᱹᱦᱱᱤ ᱯᱟᱦᱲᱟ ᱠᱚᱨᱮ ᱠᱷᱚᱱ ᱵᱟᱲᱟᱭᱚᱜᱼᱟ ᱟᱨ ᱱᱚᱣᱟ ᱠᱟᱛᱷᱟ ᱜᱮ ᱟᱵᱚᱨᱮᱱ ᱜᱟᱹᱠᱷᱩᱲ ᱦᱚᱸᱠᱤᱱ ᱢᱮᱱ ᱮᱫᱟ᱾ ᱱᱤᱭᱟᱹ ᱡᱟᱦᱮᱨ ᱨᱮᱭᱟᱜ ᱵᱚᱸᱜᱟ ᱵᱩᱨᱩ ᱠᱟᱹᱢᱤ ᱦᱚᱨᱟ ᱠᱚᱨᱮ ᱡᱟᱦᱟᱸᱭ ᱠᱚ ᱠᱩᱲᱤ ᱦᱚᱯᱚᱱ ᱦᱩᱭᱮᱱ, ᱠᱚᱲᱟ ᱦᱚᱯᱚᱱ ᱦᱩᱭᱮᱱ, ᱤᱧ ᱡᱚᱛᱚ ᱦᱚᱲ ᱴᱷᱮᱱ ᱤᱧ ᱟᱨᱫᱟᱥ ᱤᱧ ᱫᱚᱦᱚᱭᱟ, ᱱᱮᱥ ᱠᱷᱚᱱ ᱫᱚ ᱛᱟᱵᱚ ᱟᱵᱚ ᱯᱩᱸᱰᱟᱜ ᱜᱮᱵᱚᱱ ᱦᱚᱨᱚᱜᱽ ᱢᱟ᱾ ᱚᱱᱟ ᱦᱚᱸ ᱠᱟᱪᱟ ᱠᱟᱛᱮ ᱠᱚᱲᱟ ᱫᱚ, ᱠᱟᱪᱟ ᱦᱚᱸ ᱛᱟᱵᱚᱱ ᱯᱩᱸᱰᱟᱜ ᱨᱮ ᱯᱟᱪᱚᱱ, ᱡᱟᱦᱟᱱᱟᱜ ᱜᱮ ᱯᱟᱪᱚᱱ ᱛᱟᱦᱮᱱ ᱢᱟ, ᱚᱱᱟ ᱫᱚ ᱴᱷᱤᱠ ᱜᱮᱭᱟ᱾ ᱦᱚᱭᱛᱚ ᱜᱨᱤᱱ ᱯᱟᱪᱚᱱ ᱛᱟᱦᱮᱸ ᱫᱟᱲᱮᱭᱟᱜᱼᱟ, ᱟᱨ ᱵᱟᱠᱷᱟᱱ ᱟᱨᱟᱜ ᱯᱟᱪᱚᱱ ᱛᱟᱦᱮᱸ ᱫᱟᱲᱮᱭᱟᱜᱼᱟ, ᱵᱟᱠᱷᱟᱱ ᱢᱮᱨᱩᱱ ᱯᱟᱪᱚᱱ ᱦᱚᱸ ᱛᱟᱦᱮᱸ ᱫᱟᱲᱮᱭᱟᱜᱼᱟ᱾ ᱚᱱᱠᱟᱱᱟᱜ ᱠᱟᱪᱟ ᱦᱚᱸ ᱜᱟᱱᱚᱜ ᱜᱮᱭᱟ ᱟᱨ ᱥᱟᱹᱲᱤ ᱦᱚᱸ ᱚᱱᱠᱟ ᱵᱟᱸᱫᱮ ᱜᱟᱱᱚᱜᱼᱟ᱾ ᱟᱨ ᱚᱱᱟ ᱪᱷᱟᱰᱟ ᱠᱟᱛᱮ ᱮᱴᱟᱜᱟᱜ ᱛᱮ ᱵᱚᱱ ᱦᱚᱨᱚᱜ ᱵᱟᱸᱫᱮᱭᱟ, ᱥᱟᱡᱟᱣ ᱠᱚᱜᱼᱟ ᱵᱚᱱ, ᱚᱱᱟ ᱫᱚ ᱥᱟᱡᱟᱣ ᱫᱚ ᱥᱟᱡᱟᱣ ᱜᱮ ᱧᱮᱞᱟ, ᱛᱚᱵᱮ ᱵᱚᱸᱜᱟ ᱵᱩᱨᱩ ᱢᱚᱦᱰᱟ ᱥᱮᱫ ᱠᱷᱚᱱ ᱧᱮᱞ ᱞᱮᱠᱷᱟᱱ ᱚᱱᱟ ᱫᱚ ᱩᱱᱟᱹᱜ ᱵᱮᱥ ᱫᱚ ᱵᱟᱝ ᱵᱩᱡᱷᱟᱹᱜᱼᱟ᱾ ᱟᱨ ᱟᱵᱚ ᱦᱚᱸ ᱡᱤᱣᱤ ᱦᱚᱲᱢᱚ ᱨᱮ ᱚᱱᱟ ᱫᱚ ᱩᱱᱟᱹᱜ ᱢᱤᱫᱴᱟᱝ ᱥᱟᱛᱛᱤᱠ ᱢᱚᱱᱳᱵᱷᱟᱵ ᱵᱟᱭ ᱦᱤᱡᱩᱜᱼᱟ᱾ ᱟᱫᱚ ᱚᱱᱟᱛᱮ ᱡᱚᱛᱚ ᱦᱚᱲ, ᱥᱟᱱᱟᱢ ᱠᱚᱴᱷᱮᱱ ᱤᱧ ᱟᱨᱫᱟᱥ ᱤᱧ ᱫᱚᱦᱚᱭᱟ, ᱫᱤᱥᱚᱢ ᱦᱚᱲ, ᱵᱚᱭᱦᱟ ᱵᱩᱦᱤᱱ ᱠᱚᱴᱷᱮᱱ ᱟᱨᱫᱟᱥ, ᱡᱟᱦᱟᱸᱭ ᱜᱮ ᱡᱟᱦᱟᱸ ᱠᱚᱨᱮ ᱠᱷᱚᱱ ᱵᱚ ᱦᱤᱡᱩᱜᱼᱟ, ᱱᱚᱣᱟ ᱡᱟᱨᱯᱟ ᱡᱟᱦᱮᱨ ᱦᱩᱭᱮᱱ, ᱱᱚᱣᱟ ᱫᱚ ᱢᱤᱫᱴᱟᱝ ᱢᱚᱰᱮᱞ ᱡᱟᱦᱮᱨ ᱨᱟᱡᱽᱜᱟᱲ ᱨᱮᱱᱟᱜ᱾ ᱟᱞᱮ ᱦᱚᱸᱞᱮ ᱠᱷᱚᱡᱚᱜ ᱠᱟᱱᱟ, ᱚᱠᱟ ᱠᱚᱨᱮ ᱦᱟᱱᱛᱮ ᱱᱟᱛᱮ ᱠᱟᱱᱟ ᱠᱟᱛᱷᱟ, ᱚᱱᱟ ᱠᱚ ᱥᱚᱡᱷᱮ ᱠᱟᱛᱮ, ᱟᱨ ᱱᱚᱣᱟ ᱫᱚ ᱢᱤᱫᱴᱟᱝ ᱢᱚᱰᱮᱞ ᱡᱟᱦᱮᱨ ᱞᱮᱠᱟ ᱜᱮ ᱛᱟᱨ ᱢᱟᱱᱮ ᱦᱩᱭᱩᱜ ᱞᱟᱹᱜᱤᱫ᱾ ᱟᱨ ᱢᱤᱫᱴᱟᱝ ᱦᱚᱸ ᱡᱩᱫᱤ ᱧᱮᱞ ᱞᱮᱠᱷᱟᱱ, ᱢᱤᱫ ᱛᱮ ᱞᱮᱠᱟ ᱵᱚ ᱥᱟᱡᱟᱣ ᱠᱚᱜᱼᱟ, ᱢᱤᱫ ᱛᱮᱵᱚ ᱮᱱᱮᱡᱟ, ᱵᱚᱸᱜᱟ ᱵᱩᱨᱩ ᱠᱚ ᱛᱩᱞᱩᱡ ᱛᱮ ᱵᱚᱸᱜᱟ ᱮᱱᱮᱡ ᱵᱚ ᱮᱱᱮᱡᱟ, ᱚᱱᱟ ᱨᱮᱱᱟᱜ ᱧᱮᱞ ᱞᱮᱠᱷᱟᱱ ᱢᱚᱱᱮ ᱡᱤᱣᱤ ᱨᱮᱦᱚᱸ ᱢᱤᱫᱴᱟᱝ ᱵᱷᱤᱱᱟᱹ ᱨᱚᱠᱚᱢ ᱟᱹᱭᱠᱟᱹᱣ ᱟᱴᱠᱟᱨ ᱦᱮᱡ ᱜᱚᱫᱚᱜᱼᱟ᱾ ᱟᱹᱭᱠᱟᱹᱣ ᱟᱴᱠᱟᱨ ᱜᱚᱫᱚᱜᱼᱟ, ᱵᱚᱸᱜᱟ ᱥᱟᱞᱟᱜ ᱜᱤᱧ ᱮᱱᱮᱡ ᱠᱟᱱ ᱞᱮᱠᱟᱢ ᱵᱩᱡᱷᱟᱹᱣ ᱜᱚᱫᱟ᱾ ᱢᱚᱱ ᱡᱤᱣᱤ ᱨᱮ ᱢᱤᱫᱴᱟᱝ ᱨᱟᱹᱥᱠᱟᱹ ᱜᱮ ᱵᱩᱡᱷᱟᱹᱜᱼᱟ᱾ ᱟᱨ ᱡᱟᱦᱟᱸᱭ ᱦᱚᱸᱭ ᱧᱮᱞ ᱠᱚᱣᱟ, ᱵᱟᱝᱟ ᱱᱩᱠᱩᱣᱟᱜ ᱫᱚ ᱤᱭᱩᱱᱤᱯᱷᱚᱨᱢᱤᱴᱤ ᱢᱮᱱᱟᱜᱼᱟ ᱟᱨ ᱟᱹᱰᱤ ᱡᱩᱢᱤᱫ ᱦᱚᱲ, ᱢᱤᱫᱴᱟᱝ ᱵᱚᱸᱜᱟ ᱵᱩᱨᱩ ᱧᱩᱛᱩᱢ ᱛᱮ, ᱫᱷᱚᱨᱚᱢ ᱧᱩᱛᱩᱢ ᱛᱮᱵᱚ ᱡᱩᱢᱤᱫ ᱮᱱᱟ, ᱵᱚᱸᱜᱟ ᱵᱩᱨᱩ ᱧᱩᱛᱩᱢ ᱛᱮᱵᱚ ᱡᱩᱢᱤᱫ ᱮᱱᱟ, ᱚᱱᱟ ᱢᱤᱫᱴᱟᱝ ᱱᱟᱥᱮᱱᱟᱜ ᱨᱮᱦᱚᱸ ᱢᱤᱫᱴᱟᱝ ᱢᱤᱫ ᱡᱟᱸᱜᱟ ᱨᱮᱦᱚᱸ ᱵᱚᱱ ᱢᱤᱫ ᱟᱠᱟᱱᱟ ᱢᱮᱱᱛᱮ ᱢᱚᱱᱮᱜᱼᱟ᱾ ᱟᱫᱚ ᱥᱟᱱᱟᱢ ᱠᱚᱴᱷᱮᱱ ᱟᱹᱰᱤ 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 ᱛᱮᱫ ᱛᱟᱨᱢᱟᱱᱮ ᱱᱮᱦᱚᱨ ᱟᱛᱮ, ᱡᱚᱦᱟᱨ ᱟᱛᱮ ᱟᱨᱫᱟᱥ ᱛᱟᱦᱮᱱ ᱠᱟᱱᱟ᱾ ᱛᱟᱵᱚ ᱠᱚᱲᱟ ᱠᱚᱦᱚᱸ ᱦᱩᱭᱮᱱ, ᱠᱩᱲᱤ ᱠᱚᱦᱚᱸ ᱦᱩᱭᱮᱱ, ᱥᱟᱱᱟᱢ ᱠᱚᱴᱷᱮᱱ ᱡᱟᱦᱟᱸᱭ ᱜᱮ ᱵᱚᱱ ᱦᱤᱡᱩᱜ ᱟᱵᱚᱱ ᱱᱚᱰᱮ ᱮᱱᱮᱡ ᱧᱩᱛᱩᱢ ᱛᱮ, ᱵᱚᱸᱜᱟ ᱧᱩᱛᱩᱢ ᱛᱮ, ᱵᱚᱸᱜᱟ ᱛᱮ ᱱᱟᱦᱟᱜ ᱵᱚᱱ ᱵᱚᱸᱜᱟᱭᱮᱫᱼᱟ ᱵᱚᱱ, ᱡᱟᱦᱟᱸ ᱵᱚᱸᱜᱟ ᱢᱟᱲᱟᱝ ᱢᱟ ᱱᱤᱦᱟᱹᱛᱤ ᱵᱚᱱ ᱵᱚᱸᱜᱟ ᱨᱮᱵᱚᱱ ᱫᱚᱨᱥᱚᱱᱚᱜ ᱜᱮᱭᱟ, ᱟᱨ ᱚᱱᱟᱛᱮ ᱮᱱᱮᱡ ᱦᱚᱸ ᱢᱮᱱᱟᱜ ᱜᱮᱭᱟ᱾ ᱟᱫᱚ ᱱᱚᱜᱼᱚ ᱱᱚᱝᱠᱟᱱ ᱦᱚᱨᱚᱜ ᱵᱟᱸᱫᱮ ᱠᱟᱛᱮ, ᱡᱟᱦᱟᱸᱧ ᱢᱮᱱ ᱠᱮᱭᱟ, ᱚᱱᱟ ᱦᱚᱨᱚᱜ ᱵᱟᱸᱫᱮ ᱠᱟᱛᱮ ᱠᱚ ᱦᱤᱡᱩᱜ ᱢᱟ, ᱟᱨ ᱚᱱᱟ ᱜᱮ ᱛᱟᱵᱚ ᱟᱵᱚᱣᱟᱜ ᱫᱚ ᱪᱮᱦᱨᱟ ᱧᱮᱞᱚᱜᱼᱟ ᱟᱨ ᱵᱮᱥ ᱦᱚᱸ ᱵᱩᱡᱷᱟᱹᱜᱼᱟ ᱱᱚᱛᱮ᱾ ᱯᱟᱹᱦᱤᱞ ᱫᱚ ᱥᱮᱫᱟᱭ ᱫᱚ ᱯᱷᱩᱴᱟᱹ ᱠᱟᱪᱟ ᱦᱚᱸ ᱛᱟᱦᱮᱸ ᱞᱮᱱᱟ, ᱯᱩᱸᱰ ᱜᱮ ᱛᱟᱦᱮᱸᱭᱟ, ᱠᱷᱟᱹᱞᱤ ᱥᱟᱭᱤᱰ ᱨᱮᱜᱮ ᱡᱟᱦᱟᱸ ᱯᱷᱩᱴᱟᱹ ᱛᱟᱦᱮᱱᱟ, ᱵᱟᱨ ᱴᱷᱮᱱ ᱯᱟᱹᱪᱷᱞᱟᱹ ᱨᱮ ᱟᱨ ᱥᱟᱢᱱᱟ ᱨᱮ ᱤᱱᱟᱹᱜ ᱜᱮ ᱯᱷᱩᱴᱟᱹ ᱛᱟᱦᱮᱱᱟ, ᱟᱨ ᱵᱟᱹᱠᱤ ᱫᱚ ᱱᱚᱣᱟ ᱫᱷᱩᱛᱤ ᱞᱮᱠᱟ ᱜᱮ ᱛᱟᱦᱮᱱᱟ᱾ ᱛᱚᱵᱮ ᱚᱱᱠᱟᱱᱟᱜ ᱜᱮ ᱟᱵᱚ ᱡᱩᱫᱤ ᱵᱚᱱ ᱵᱮᱵᱚᱦᱟᱨ ᱠᱷᱟᱱ ᱫᱚ ᱯᱷᱩᱴᱟᱹ ᱦᱚᱸ ᱜᱟᱱᱚᱜ ᱜᱮᱭᱟ᱾ ᱟᱨ ᱡᱮᱢᱚᱱ ᱠᱩᱲᱤ ᱠᱚᱦᱚᱸ ᱧᱮᱞᱚᱜᱚᱜ ᱠᱟᱱᱟ ᱱᱮᱛᱟᱨ ᱫᱚ, ᱚᱠᱟ ᱚᱠᱟ ᱦᱟᱱᱮ ᱜᱚᱭᱟ ᱛᱮ ᱵᱮᱱᱟᱜ ᱠᱟᱱᱟ, ᱱᱤᱛ ᱡᱟᱦᱟᱸ ᱠᱚ ᱟᱹᱠᱷᱨᱤᱧᱮᱜᱼᱟ ᱦᱟᱴ ᱵᱟᱫᱽᱲᱟ ᱠᱷᱚᱱ, ᱡᱟᱦᱟᱸ ᱥᱟᱹᱲᱤ ᱟᱵᱚ ᱞᱟᱹᱜᱤᱫ ᱛᱮ ᱵᱮᱱᱟᱣ ᱟᱠᱟᱱᱟ, ᱚᱠᱟ ᱢᱟᱱᱮ ᱥᱟᱱᱛᱟᱲ ᱥᱟᱹᱲᱤ ᱢᱮᱱᱛᱮ᱾ ᱟᱨ ᱵᱟᱯᱞᱟ ᱵᱤᱦᱟᱹ ᱠᱚᱨᱮ ᱦᱚᱸ, ᱵᱟᱯᱞᱟ ᱵᱤᱦᱟᱹ ᱠᱚᱨᱮ ᱫᱚ ᱜᱟᱱᱚᱜ ᱜᱮᱭᱟ ᱡᱚᱛᱚ ᱨᱚᱠᱚᱢᱟᱜ ᱜᱮ᱾ ᱛᱚᱵᱮ ᱵᱟᱦᱟ ᱨᱮ ᱡᱟᱦᱟᱸ ᱵᱚᱸᱜᱟ ᱡᱟᱦᱟᱸ ᱟᱵᱚᱣᱟᱜ ᱦᱩᱭᱩᱜᱼᱟ, ᱩᱱ ᱡᱚᱦᱚᱜ ᱫᱚ ᱵᱤᱥᱮᱥ ᱠᱟᱭᱛᱮ ᱟᱵᱚ ᱥᱟᱹᱲᱤ, ᱡᱮᱢᱚᱱ ᱯᱩᱸᱰ ᱥᱟᱹᱲᱤ ᱥᱟᱶᱛᱮ ᱯᱟᱹᱲᱞᱟᱹᱠ ᱪᱮᱫ ᱞᱮᱠᱟ ᱛᱟᱦᱮᱱᱟ, ᱚᱱᱠᱟᱱᱟᱜ ᱜᱮᱵᱚᱱ ᱵᱟᱸᱫᱮ ᱞᱮᱠᱷᱟᱱ ᱠᱩᱲᱤ ᱠᱚᱦᱚᱸ ᱟᱨ ᱠᱚᱲᱟ ᱠᱚᱦᱚᱸ ᱠᱟᱪᱟ ᱦᱚᱸ ᱚᱱᱠᱟᱱᱟᱜ ᱦᱚᱨᱚᱜ ᱠᱟᱛᱮ ᱵᱚᱱ ᱦᱤᱡᱩᱜ ᱠᱷᱟᱱ ᱫᱚ ᱟᱵᱚ ᱵᱚᱸᱜᱟ ᱵᱩᱨᱩ ᱦᱚᱸᱠᱚ ᱠᱩᱥᱤᱜᱼᱟ ᱟᱨ ᱟᱵᱚᱣᱟᱜ ᱦᱚᱸ ᱢᱤᱫᱴᱟᱝ ᱤᱭᱩᱱᱤᱯᱷᱚᱨᱢ, ᱵᱚᱸᱜᱟ ᱡᱚᱦᱚᱜᱟᱜ ᱤᱭᱩᱱᱤᱯᱷᱚᱨᱢ ᱪᱮᱫ ᱞᱮᱠᱟ, ᱚᱱᱟ ᱟᱵᱚ ᱢᱮᱱᱴᱮᱱ ᱫᱟᱲᱮᱭᱟᱜᱼᱟ ᱵᱚᱱ ᱢᱮᱱᱛᱮ ᱤᱧᱟᱹᱜ ᱩᱭᱦᱟᱹᱨ ᱛᱮᱫᱚ ᱱᱚᱝᱠᱟ ᱵᱚᱱ ᱤᱭᱟᱹ ᱞᱮᱠᱷᱟᱱ ᱫᱚ ᱱᱟᱯᱟᱭᱚᱜᱼᱟ ᱦᱩᱱᱟᱹᱝ᱾ ᱟᱵᱚ ᱤᱱᱟᱹ ᱠᱷᱟᱱ ᱫᱚ ᱡᱚᱠᱷᱚᱱ ᱟᱵᱚᱣᱟᱜ ᱦᱩᱭᱩᱜ ᱠᱟᱱᱟ, ᱱᱚᱣᱟ ᱫᱚ ᱫᱤᱥᱚᱢ ᱡᱟᱦᱮᱨ ᱞᱮᱠᱟ ᱦᱚᱸ ᱢᱟᱱᱟᱜ ᱠᱟᱱᱟ ᱱᱤᱛ ᱥᱮᱬᱟ, ᱟᱨ ᱜᱚᱴᱟ ᱯᱟᱲᱟ ᱨᱮᱱ ᱦᱚᱲ ᱢᱮᱱᱟᱜ ᱵᱚᱱᱟ, ᱟᱵᱚ ᱫᱮᱥ ᱡᱟᱹᱱᱤ ᱵᱮᱥ ᱫᱚ ᱢᱮᱱᱟᱜ ᱜᱮᱭᱟ, ᱛᱚᱵᱮ ᱨᱮᱦᱚᱸ ᱵᱚᱸᱜᱟ ᱡᱮᱠᱷᱟ ᱫᱚ ᱥᱮᱫᱟᱭ ᱦᱟᱯᱲᱟᱢ ᱠᱚᱦᱚᱸ ᱵᱚᱱ ᱧᱮᱞ ᱟᱠᱟᱫ ᱠᱚᱣᱟ, ᱚᱱᱠᱟᱱ ᱥᱟᱫᱟ ᱤᱭᱟᱹ ᱛᱮᱜᱮ, ᱠᱟᱪᱟ ᱛᱮᱜᱮ ᱠᱚ ᱵᱚᱸᱜᱟ ᱵᱩᱨᱩᱭᱮᱫ ᱛᱟᱦᱮᱸᱫ᱾ ᱱᱚᱣᱟ ᱡᱟᱦᱮᱨ ᱠᱚᱢᱤᱴᱤ ᱯᱟᱦᱴᱟ ᱠᱷᱚᱱ ᱤᱧ ᱟᱨᱫᱟᱥᱮᱫᱼᱟ ᱡᱚᱛᱚ ᱡᱟᱦᱟᱸ ᱜᱮ ᱱᱟᱜ ᱧᱮᱧᱮᱞ ᱠᱚ ᱡᱟᱦᱟᱸ ᱯᱮ ᱦᱤᱡᱩᱜ ᱛᱟᱵᱚᱱᱟ ᱟᱵᱚ ᱥᱟᱱᱛᱟᱲ ᱠᱚ, ᱟᱭᱳ ᱠᱚ, ᱵᱟᱵᱟ ᱠᱚ, ᱡᱚᱛᱚ ᱜᱮ, ᱠᱚᱲᱟ ᱠᱚ, ᱠᱩᱲᱤ ᱠᱚ, ᱡᱮᱢᱚᱱ ᱟᱵᱚᱣᱟᱜ ᱞᱮᱠᱟ ᱤᱭᱩᱱᱤᱯᱷᱚᱨᱢ ᱤᱧ ᱞᱟᱹᱭ ᱠᱮᱫ ᱞᱮᱠᱟ, ᱥᱟᱫᱟ ᱥᱟᱹᱲᱤ ᱟᱨ ᱯᱟᱹᱲᱞᱟᱹᱠ ᱛᱟᱦᱮᱱ ᱢᱟ, ᱟᱨ ᱠᱟᱪᱟ ᱦᱚᱸ ᱚᱱᱠᱟ ᱥᱟᱫᱟ ᱠᱟᱪᱟ ᱛᱟᱦᱮᱱ ᱢᱟ, ᱟᱨ ᱯᱷᱩᱴᱟᱹ ᱛᱟᱦᱮᱱ ᱢᱟ ᱥᱟᱢᱱᱟ ᱨᱮ ᱟᱨ ᱯᱟᱹᱪᱷᱞᱟᱹ ᱨᱮ᱾ ᱤᱱᱟᱹᱜ ᱜᱮ ᱚᱱᱠᱟᱱᱟᱜ ᱟᱨ ᱦᱚᱨᱚᱜ ᱵᱟᱸᱫᱮ ᱵᱚᱱ ᱦᱤᱡᱩᱜ ᱠᱷᱟᱱ ᱫᱚ, ᱚᱱᱟ ᱠᱷᱟᱱ ᱫᱚ ᱟᱵᱚᱣᱟᱜ ᱤᱭᱩᱱᱤᱯᱷᱚᱨᱢᱤᱴᱤ ᱟᱵᱚᱣᱟᱜ ᱛᱟᱦᱮᱱᱟ ᱢᱮᱱᱛᱮ ᱤᱧᱟᱹᱜ ᱟᱥ᱾ ᱟᱨ ᱤᱧ ᱟᱹᱯᱤᱞᱮᱫ ᱯᱮᱭᱟ, ᱟᱨᱫᱟᱥᱮᱫ ᱯᱮᱭᱟᱹᱧ, ᱟᱯᱮ ᱠᱚᱦᱚᱸ ᱡᱟᱦᱟᱸ ᱜᱮ ᱧᱮᱧᱮᱞ ᱠᱚᱯᱮ ᱦᱤᱡᱩᱜᱼᱟ, ᱱᱚᱝᱠᱟᱱ ᱦᱚᱨᱚᱜ ᱵᱟᱸᱫᱮ ᱦᱮᱡ ᱠᱟᱛᱮ ᱦᱤᱡᱩᱜ ᱯᱮ ᱛᱟᱵᱚᱱ᱾ ᱤᱱᱟᱹᱠᱷᱟᱱ ᱟᱵᱚᱣᱟᱜ ᱢᱤᱫᱴᱟᱝ ᱢᱤᱫ ᱞᱮᱠᱟᱱ ᱵᱷᱟᱵᱽ ᱟᱨ ᱦᱚᱨᱚᱜ ᱵᱟᱸᱫᱮ ᱫᱤᱥᱚᱢ ᱦᱚᱲ ᱠᱚ ᱧᱮᱞ ᱫᱟᱲᱮᱭᱟᱜᱼᱟ᱾ ᱱᱚᱜᱼᱚᱭ ᱵᱚᱱ ᱟᱸᱡᱚᱢ ᱠᱮᱜᱼᱟ ᱟᱹᱫᱤᱢ ᱚᱣᱟᱨ ᱡᱟᱨᱯᱟ ᱜᱟᱶᱛᱟ ᱯᱟᱦᱴᱟ ᱠᱷᱚᱱ ᱫᱤᱥᱚᱢ ᱵᱚᱭᱦᱟ ᱵᱩᱦᱤᱱ ᱠᱚ ᱞᱟᱹᱜᱤᱫ ᱵᱟᱨᱛᱮ᱾ ᱢᱟ ᱛᱚᱵᱮ ᱱᱚᱣᱟ ᱟᱸᱫᱮ ᱞᱮᱠᱟ ᱛᱮᱜᱮ ᱵᱚ ᱥᱮᱴᱮᱨᱚᱜ ᱢᱟ᱾ ᱡᱚᱦᱟᱨ᱾